ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱦᱚᱲ ᱥᱚᱢᱟᱡᱽ ᱨᱮ ᱵᱟᱯᱞᱟ ᱫᱚ ᱛᱤᱱᱟᱹᱜ ᱞᱮᱠᱟᱱᱟ᱾ ᱫᱮᱞᱟ ᱵᱚᱱ ᱛᱚᱵᱮ ᱚᱱᱟ ᱜᱮᱵᱚᱱ ᱧᱮᱞ ᱞᱮᱜᱮ᱾ ᱦᱚᱲ ᱥᱚᱢᱟᱡᱽ ᱨᱮ ᱵᱟᱯᱞᱟ ᱫᱚ ᱛᱤᱱᱟᱹᱜ ᱞᱮᱠᱟᱱᱟ, ᱚᱱᱟ ᱠᱚᱫᱚ ᱱᱚᱜᱼᱚᱭ ᱱᱚᱣᱟ ᱠᱚ ᱠᱟᱱᱟ: ᱥᱟᱹᱫᱟᱹᱭ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱷᱟ ᱵᱟᱯᱞᱟ, ᱡᱟᱶᱟᱭ ᱠᱤᱨᱤᱧ ᱵᱟᱯᱞᱟ, ᱦᱤᱨᱚᱢ ᱪᱮᱛᱟᱱ ᱵᱟᱯᱞᱟ, ᱚᱨ ᱟᱫᱮᱨ ᱵᱟᱯᱞᱟ, ᱧᱤᱨ ᱵᱚᱞᱚ ᱵᱟᱯᱞᱟ, ᱤᱛᱩᱫ ᱵᱟᱯᱞᱟ, ᱟᱺᱜᱤᱨ ᱵᱟᱯᱞᱟ, ᱠᱚᱸᱰᱮᱞ ᱧᱟᱯᱟᱢ ᱵᱟᱯᱞᱟ, ᱜᱷᱟᱹᱨᱫᱤ ᱡᱟᱶᱟᱭ ᱵᱟᱯᱞᱟ, ᱨᱟᱺᱰᱤ ᱪᱷᱟᱹᱰᱣᱤ ᱵᱟᱯᱞᱟ᱾ ᱥᱟᱸᱜᱮ ᱯᱩᱛᱷᱤ ᱨᱮ ᱡᱟᱦᱟᱸ ᱛᱤᱱᱟᱹᱜ ᱜᱮ ᱟᱵᱚᱨᱮᱱ ᱚᱱᱚᱞᱤᱭᱟᱹ ᱠᱚ ᱚᱞ ᱠᱟᱫᱟ, 12 ᱜᱚᱴᱟᱝ ᱜᱮᱠᱚ ᱱᱤᱛ ᱦᱟᱹᱵᱤᱡ ᱵᱟᱰᱟᱭ ᱧᱟᱢ ᱠᱟᱱᱟ᱾ ᱢᱮᱱᱠᱷᱟᱱ Unified Rule Guide Book for Santal, ᱥᱮ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ 2015 ᱨᱮ ᱡᱟᱦᱟᱸ ᱠᱚ ᱪᱷᱟᱯᱟ ᱥᱚᱫᱚᱨ ᱞᱮᱫᱟ, ᱚᱱᱟᱨᱮ ᱛᱩᱞᱟᱹ ᱯᱟᱹᱭᱞᱟᱹ ᱠᱟᱛᱮ ᱵᱟᱯᱞᱟ ᱨᱮᱫᱚ ᱮᱭᱟᱭ ᱜᱚᱴᱟᱝ ᱠᱚ ᱪᱷᱟᱯᱟ ᱥᱚᱫᱚᱨ ᱟᱠᱟᱫᱟ᱾ ᱚᱱᱟ ᱜᱮ ᱫᱮᱞᱟ ᱵᱚᱱ ᱧᱮᱞ ᱞᱮᱜᱮ᱾ ᱡᱟᱦᱟᱸ ᱫᱚ ᱦᱩᱭᱩᱜ ᱠᱟᱱᱟ ᱠᱚᱸᱰᱮᱞ ᱧᱟᱯᱟᱢ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱮ ᱵᱟᱹᱨᱭᱟᱹᱛ ᱵᱟᱯᱞᱟ, ᱫᱩᱣᱟᱹᱨ ᱤᱛᱩᱫ ᱥᱤᱸᱫᱩᱨ ᱵᱟᱯᱞᱟ, ᱥᱟᱸᱜᱷᱟ ᱵᱟᱯᱞᱟ, ᱨᱟᱺᱰᱤ ᱪᱷᱟᱹᱰᱣᱤ ᱵᱟᱯᱞᱟ ᱟᱨ ᱜᱟᱹᱨᱫᱤ ᱡᱟᱶᱟᱭ ᱵᱟᱯᱞᱟ᱾ ᱤᱭᱩᱱᱤᱯᱷᱟᱭᱤᱰ ᱨᱩᱞ ᱜᱟᱭᱤᱰ ᱨᱮᱫᱚ ᱱᱤᱱᱟᱹᱜ ᱜᱮ ᱪᱷᱟᱯᱟ ᱥᱚᱫᱚᱨ ᱟᱠᱟᱱᱟ᱾ ᱛᱚ ᱱᱤᱛᱚᱜ ᱫᱚᱵᱚᱱ ᱧᱮᱞ ᱞᱮᱜᱮ, ᱫᱮᱞᱟ ᱵᱚᱱ ᱥᱟᱹᱫᱟᱹᱭ ᱵᱟᱯᱞᱟ, ᱴᱩᱝᱠᱤ ᱫᱤᱯᱤᱞ ᱵᱟᱯᱞᱟ, ᱟᱨᱦᱚᱸ ᱱᱚᱣᱟ ᱠᱚ ᱵᱟᱯᱞᱟ ᱫᱚ ᱪᱮᱫ ᱠᱚ ᱞᱮᱠᱟ ᱵᱚᱱ ᱢᱮᱛᱟᱜ ᱠᱟᱱᱟ ᱥᱮ ᱪᱮᱫ ᱞᱮᱠᱟ ᱠᱚ ᱵᱟᱯᱞᱟᱜᱼᱟ᱾ ᱫᱮᱞᱟ ᱵᱚᱱ ᱚᱱᱟ ᱜᱮᱵᱚᱱ ᱧᱮᱞ ᱞᱮᱜᱮ ᱢᱳᱵᱟᱭᱤᱞ ᱥᱠᱨᱤᱱ ᱨᱮ᱾ ᱫᱮᱞᱟ ᱵᱚᱱ ᱨᱟᱛ ᱯᱟᱴᱤᱧ ᱤᱫᱤᱭᱮᱫ ᱵᱚᱱᱟ᱾ ᱥᱟᱹᱫᱟᱹᱭ ᱵᱟᱯᱞᱟ᱾ ᱥᱟᱹᱫᱟᱹᱭ ᱵᱟᱯᱞᱟ ᱫᱚ ᱨᱟᱭᱵᱟᱨᱤᱡ ᱥᱟᱵ ᱠᱟᱛᱮ ᱫᱮᱱᱮ ᱵᱟᱱᱟᱨ ᱱᱟᱠᱷᱟ ᱨᱮᱭᱟᱜ ᱠᱩᱥᱤ ᱨᱟᱹᱡᱤ ᱛᱮ ᱚᱠᱟ ᱵᱟᱯᱞᱟ ᱦᱩᱭᱩᱜᱼᱟ, ᱚᱱᱟᱜᱮ ᱥᱟᱹᱫᱟᱹᱭ ᱵᱟᱯᱞᱟ ᱫᱚ᱾ ᱴᱩᱝᱠᱤ ᱫᱤᱯᱤᱞ ᱵᱟᱯᱞᱟ᱾ ᱴᱩᱝᱠᱤ ᱫᱤᱯᱤᱞ ᱵᱟᱯᱞᱟ ᱫᱚ ᱠᱩᱲᱤ ᱥᱮ ᱠᱚᱲᱟ ᱥᱮᱱ ᱵᱟᱱᱟᱨ ᱜᱷᱟᱨᱚᱸᱡᱽ ᱜᱮ ᱱᱟᱪᱟᱨ ᱜᱮᱠᱚ ᱛᱟᱦᱮᱸ ᱞᱮᱱ ᱠᱷᱟᱱ ᱠᱷᱚᱨᱚᱪ ᱵᱟᱠᱚ ᱫᱟᱲᱮᱭᱟᱜ ᱛᱮ ᱠᱚᱢ ᱠᱷᱚᱨᱚᱪ ᱛᱮ ᱚᱠᱟ ᱵᱟᱯᱞᱟ ᱠᱚ ᱯᱩᱨᱟᱹᱣᱟ, ᱚᱱᱟᱜᱮ ᱴᱩᱝᱠᱤ ᱫᱤᱯᱤᱞ ᱵᱟᱯᱞᱟ ᱫᱚᱠᱚ ᱢᱮᱛᱟᱜᱼᱟ᱾ ᱥᱟᱸᱜᱷᱟ ᱵᱟᱯᱞᱟ᱾ ᱥᱟᱸᱜᱷᱟ ᱵᱟᱯᱞᱟ ᱫᱚ ᱪᱷᱟᱹᱰᱣᱤ ᱥᱮ ᱨᱟᱺᱰᱤ ᱟᱠᱟᱱ ᱠᱩᱲᱤ ᱫᱚᱥᱟᱨ ᱫᱷᱟᱣ ᱥᱚᱢᱟᱡᱽ ᱨᱮᱭᱟᱜ ᱟᱹᱨᱤ ᱞᱮᱠᱟᱛᱮ ᱠᱚ ᱵᱟᱯᱞᱟᱭᱮᱭᱟ, ᱚᱱᱟ ᱵᱟᱯᱞᱟ ᱜᱮ ᱥᱟᱸᱜᱷᱟ ᱵᱟᱯᱞᱟ ᱠᱚ ᱢᱮᱛᱟᱜᱼᱟ᱾ ᱡᱟᱶᱟᱭ ᱠᱤᱨᱤᱧ ᱵᱟᱯᱞᱟ᱾ ᱡᱟᱶᱟᱭ ᱠᱤᱨᱤᱧ ᱵᱟᱯᱞᱟ ᱫᱚ ᱡᱟᱦᱟᱸᱭ ᱠᱩᱲᱤ ᱯᱮᱨᱮᱡ ᱦᱚᱲᱢᱚ ᱞᱮᱱᱠᱷᱟᱱ ᱟᱨ ᱚᱠᱚᱭ ᱠᱚᱲᱟ ᱦᱚᱛᱮᱛᱮ ᱯᱮᱨᱮᱡ ᱦᱚᱲᱢᱚ ᱟᱠᱟᱱ, ᱩᱱᱤ ᱠᱚᱲᱟ ᱡᱟᱦᱟᱱ ᱠᱟᱨᱚᱱ ᱛᱮ ᱩᱱᱤ ᱠᱩᱲᱤ ᱵᱟᱭ ᱫᱚᱦᱚᱭᱮ ᱠᱷᱟᱱ, ᱩᱱᱤ ᱠᱩᱲᱤ ᱫᱚ ᱮᱴᱟᱜ ᱨᱮᱠᱚ ᱡᱟᱶᱟᱭᱮᱭᱟ ᱟᱨ ᱩᱱᱤ ᱡᱟᱶᱟᱭ ᱮ ᱞᱟᱹᱜᱤᱫ ᱚᱠᱟ ᱠᱷᱚᱨᱚᱪ ᱞᱟᱜᱟᱜᱼᱟ, ᱚᱱᱟ ᱫᱚ ᱞᱟᱦᱟ ᱨᱤᱱᱤᱡ ᱠᱚᱲᱟ ᱞᱟᱜᱟᱣᱟᱭᱟ᱾ ᱚᱱᱟ ᱜᱮ ᱡᱟᱶᱟᱭ ᱠᱤᱨᱤᱧ ᱵᱟᱯᱞᱟ ᱫᱚᱠᱚ ᱢᱮᱛᱟᱜ ᱠᱟᱱᱟ᱾ ᱦᱤᱨᱚᱢ ᱪᱮᱛᱟᱱ ᱵᱟᱯᱞᱟ᱾ ᱦᱤᱨᱚᱢ ᱪᱮᱛᱟᱱ ᱵᱟᱯᱞᱟ ᱫᱚ ᱢᱤᱫᱴᱮᱱ ᱮᱨᱟ ᱛᱟᱦᱮᱱ ᱛᱩᱞᱩᱡ ᱟᱨ ᱢᱤᱫᱴᱮᱱ ᱮᱨᱟᱭ ᱮᱨᱟ ᱡᱚᱝ ᱜᱮ ᱦᱤᱨᱚᱢ ᱪᱮᱛᱟᱱ ᱵᱟᱯᱞᱟ ᱠᱚ ᱢᱮᱛᱟᱜᱼᱟ᱾ ᱢᱟᱱᱮ ᱢᱤᱫᱴᱮᱱ ᱵᱟᱹᱦᱩ ᱛᱟᱦᱮᱱ ᱛᱩᱞᱩᱡ ᱟᱨ ᱢᱤᱫᱴᱮᱱᱮ ᱟᱹᱜᱩᱭᱮᱭᱟ, ᱚᱱᱟ ᱜᱮ ᱦᱤᱨᱚᱢ ᱪᱮᱛᱟᱱ ᱵᱟᱯᱞᱟ ᱫᱚ᱾ ᱚᱨ ᱟᱫᱮᱨ ᱵᱟᱯᱞᱟ᱾ ᱚᱨ ᱟᱫᱮᱨ ᱵᱟᱯᱞᱟ ᱫᱚ ᱢᱤᱫᱴᱮᱱ ᱠᱚᱲᱟ ᱮᱴᱟᱜ ᱦᱚᱲ ᱨᱮᱱ ᱜᱟᱱᱚᱜ ᱦᱚᱯᱚᱱ ᱮᱨᱟ, ᱮᱨᱟ ᱢᱮᱱᱛᱮᱭ ᱟᱹᱜᱩ ᱟᱫᱮᱨ ᱞᱮᱠᱷᱟᱱ, ᱚᱱᱟ ᱜᱮ ᱚᱨ ᱟᱫᱮᱨ ᱵᱟᱯᱞᱟ ᱫᱚᱠᱚ ᱢᱮᱛᱟᱜᱼᱟ᱾ ᱧᱤᱨ ᱵᱚᱞᱚ ᱵᱟᱯᱞᱟ᱾ ᱧᱤᱨ ᱵᱚᱞᱚ ᱵᱟᱯᱞᱟ ᱫᱚ ᱢᱤᱫᱴᱮᱱ ᱠᱩᱲᱤ ᱢᱤᱫᱴᱮᱱ ᱠᱚᱲᱟᱣᱟᱜ ᱚᱲᱟᱜ ᱛᱮ ᱵᱮᱜᱚᱨ ᱨᱟᱭᱵᱟᱨ ᱛᱮ ᱥᱮ ᱵᱮᱜᱚᱨ ᱢᱚᱬᱮ ᱦᱚᱲᱟᱜ ᱜᱚᱴᱟ ᱛᱮ ᱜᱟᱱᱚᱜ ᱠᱚᱲᱟ ᱥᱟᱶ ᱛᱟᱦᱮᱸ ᱢᱤᱫ ᱞᱮᱱᱠᱷᱟᱱ, ᱚᱱᱟ ᱫᱚ ᱧᱤᱨ ᱵᱚᱞᱚ ᱵᱟᱯᱞᱟ ᱠᱚ ᱢᱮᱛᱟᱜᱼᱟ᱾ ᱤᱛᱩᱫ ᱵᱟᱯᱞᱟ᱾ ᱤᱛᱩᱫ ᱵᱟᱯᱞᱟ ᱫᱚ ᱢᱤᱫᱴᱮᱱ ᱜᱟᱱᱚᱜ ᱠᱚᱲᱟ ᱢᱤᱫᱴᱮᱱ ᱜᱟᱱᱚᱜ ᱠᱩᱲᱤ ᱡᱚᱵᱚᱨ ᱛᱮᱭ ᱥᱤᱸᱫᱩᱨᱟᱭ ᱠᱷᱟᱱ, ᱩᱱᱤ ᱠᱩᱲᱤ ᱫᱚ ᱤᱛᱩᱫ ᱠᱮᱫᱮ ᱠᱚᱲᱟ ᱨᱮᱱ ᱵᱤᱦᱚᱞᱚ ᱵᱟᱹᱦᱩ ᱢᱮᱱᱛᱮᱭ ᱞᱮᱠᱷᱟᱜ ᱠᱟᱱᱟ᱾ ᱱᱚᱣᱟ ᱜᱮ ᱤᱛᱩᱫ ᱵᱟᱯᱞᱟ ᱫᱚ᱾ ᱟᱺᱜᱤᱨ ᱵᱟᱯᱞᱟ᱾ ᱟᱺᱜᱤᱨ ᱵᱟᱯᱞᱟ ᱫᱚ ᱜᱟᱱᱚᱜ ᱠᱩᱲᱤ ᱠᱚᱲᱟ ᱟᱹᱠᱤᱱ ᱠᱩᱥᱤ ᱛᱮ ᱡᱩᱨᱤ ᱯᱟᱹᱨᱤ ᱞᱮᱠᱟ ᱛᱟᱦᱮᱱ ᱞᱟᱹᱜᱤᱫ ᱠᱤᱱ ᱧᱤᱨ ᱯᱷᱟᱨᱟᱠ ᱞᱮᱱᱠᱷᱟᱱ ᱥᱮ ᱠᱤᱱ ᱫᱟᱹᱲ ᱯᱷᱟᱨᱟᱠ ᱞᱮᱱᱠᱷᱟᱱ, ᱚᱱᱟ ᱜᱮ ᱟᱺᱜᱤᱨ ᱵᱟᱯᱞᱟ ᱫᱚᱠᱚ ᱢᱮᱛᱟᱜᱼᱟ᱾ ᱠᱩᱸᱰᱟᱹᱞ ᱧᱟᱯᱟᱢ ᱵᱟᱯᱞᱟ᱾ ᱠᱩᱸᱰᱟᱹᱞ ᱧᱟᱯᱟᱢ ᱵᱟᱯᱞᱟ ᱫᱚ ᱜᱟᱱᱚᱜ ᱟᱛᱳ ᱨᱮᱱ ᱡᱩᱣᱟᱹᱱ ᱠᱚᱲᱟ ᱠᱚ ᱥᱮ ᱠᱩᱲᱤ ᱠᱚ, ᱜᱩᱛᱤ ᱠᱚᱲᱟ ᱠᱚ ᱥᱮ ᱠᱟᱹᱲᱢᱤ ᱠᱩᱲᱤ ᱠᱚ ᱧᱤᱫᱟᱹ ᱧᱩᱛᱟᱹᱛ ᱠᱚ ᱜᱤᱛᱤᱡ ᱧᱟᱯᱟᱢ ᱛᱮᱠᱚ ᱢᱤᱞᱟᱹᱣ ᱞᱮᱱᱠᱷᱟᱱ ᱟᱨ ᱵᱟᱹᱦᱩ ᱡᱟᱶᱟᱭ ᱞᱮᱠᱟ ᱛᱟᱦᱮᱱ ᱠᱚ ᱮᱦᱚᱵ ᱞᱮᱱᱠᱷᱟᱱ, ᱚᱱᱟ ᱜᱮ ᱠᱩᱸᱰᱟᱹᱞ ᱧᱟᱯᱟᱢ ᱵᱟᱯᱞᱟ ᱫᱚᱠᱚ ᱢᱮᱛᱟᱜ ᱠᱟᱱᱟ᱾ ᱜᱷᱟᱹᱨᱫᱤ ᱡᱟᱶᱟᱭ ᱵᱟᱯᱞᱟ᱾ ᱜᱷᱟᱹᱨᱫᱤ ᱡᱟᱶᱟᱭ ᱵᱟᱯᱞᱟ ᱫᱚ ᱡᱟᱦᱟᱸᱭ ᱦᱚᱲ ᱨᱮᱱ ᱠᱩᱲᱤ ᱜᱤᱫᱽᱨᱟᱹ ᱠᱚ ᱡᱩᱣᱟᱹᱱ ᱜᱮ ᱠᱷᱟᱱ ᱟᱨ ᱠᱚᱲᱟ ᱜᱤᱫᱽᱨᱟᱹ ᱫᱚᱠᱚ ᱠᱟᱹᱴᱤᱡ ᱵᱟᱪᱷᱲᱟ ᱜᱮ ᱠᱷᱟᱱ, ᱚᱱᱠᱟᱱ ᱦᱚᱲ ᱫᱚ ᱜᱷᱟᱨᱚᱸᱡᱽ ᱪᱟᱞᱟᱣ ᱵᱟᱱᱟᱣ ᱞᱟᱹᱜᱤᱫ ᱦᱟᱨᱟ ᱡᱩᱣᱟᱹᱱ ᱠᱩᱲᱤ ᱛᱟᱠᱚ 10 ᱡᱚᱱᱟ ᱛᱮ ᱡᱟᱶᱟᱭ ᱠᱚ ᱟᱹᱜᱩ ᱟᱠᱚᱣᱟ᱾ ᱱᱩᱠᱩ ᱜᱮ ᱜᱷᱟᱹᱨᱫᱤ ᱡᱟᱶᱟᱭ ᱫᱚᱠᱚ ᱢᱮᱛᱟ ᱠᱚ ᱠᱟᱱᱟ᱾ ᱨᱟᱺᱰᱤ ᱪᱷᱟᱹᱰᱣᱤ ᱵᱟᱯᱞᱟ᱾ ᱨᱟᱺᱰᱤ ᱪᱷᱟᱹᱰᱣᱤ ᱵᱟᱯᱞᱟ ᱫᱚ ᱨᱟᱺᱰᱤ ᱥᱮ ᱪᱷᱟᱹᱰᱣᱤ ᱦᱮᱨᱮᱞ ᱰᱟᱺᱜᱩᱣᱟᱹ ᱠᱩᱲᱤ ᱥᱮ ᱰᱟᱺᱜᱩᱣᱟᱹ ᱠᱚᱲᱟ ᱮ ᱵᱟᱯᱞᱟ ᱞᱮᱠᱷᱟᱱ, ᱚᱱᱟ ᱵᱟᱯᱞᱟ ᱜᱮ ᱨᱟᱺᱰᱤ ᱪᱷᱟᱹᱰᱣᱤ ᱵᱟᱯᱞᱟ ᱠᱚ ᱢᱮᱛᱟᱜ ᱠᱟᱱᱟ᱾